ᱯᱟᱨᱚᱢᱮᱱ 3 ᱵᱚᱪᱷᱚᱨ ᱠᱷᱚᱱᱟᱜ ᱟᱹᱫᱤᱵᱟᱹᱥᱤ ᱥᱴᱩᱰᱮᱱᱴ ᱥᱟᱶ ᱥᱟᱶᱛᱮ ᱥᱟᱱᱛᱟᱲ ᱥᱴᱩᱰᱮᱱᱴᱥ ᱠᱚ ᱚᱱᱟ ᱥᱠᱚᱞᱟᱨᱥᱤᱯ ᱠᱷᱚᱱᱟᱜ ᱯᱩᱨᱟᱹᱴᱟ ᱜᱮ ᱵᱚᱧᱪᱤᱛᱚ ᱢᱮᱱᱟᱜ ᱠᱚᱣᱟ᱾ ᱢᱟᱱᱮ ᱚᱠᱚᱭ ᱠᱚᱫᱚ ᱯᱷᱟᱥᱴ ᱤᱭᱟᱨ ᱨᱮᱱᱟᱜ ᱜᱮ ᱟᱹᱣᱨᱤ ᱠᱚ ᱧᱟᱢᱟ, ᱟᱨ ᱚᱠᱚᱭ ᱠᱚᱫᱚ ᱡᱟᱦᱟᱸᱭ 3 ᱵᱚᱪᱷᱚᱨ ᱠᱚ ᱦᱩᱭᱩᱜ ᱠᱟᱱᱟ, 3 ᱵᱚᱪᱷᱚᱨ ᱜᱮ ᱚᱱᱟ ᱳᱭᱮᱥᱤᱥ ᱥᱠᱚᱞᱟᱨᱥᱤᱯ ᱫᱚ ᱟᱹᱣᱨᱤ ᱠᱚ ᱧᱟᱢᱟ᱾ ᱡᱟᱦᱟᱸ ᱠᱟᱨᱚᱱ ᱛᱮ ᱟᱠᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱚᱠᱛᱚ ᱨᱮ ᱮᱢ ᱯᱚᱨ ᱦᱚᱸ ᱡᱚᱠᱷᱚᱱ ᱚᱱᱟ ᱥᱠᱚᱞᱟᱨᱥᱤᱯ ᱵᱟᱝ ᱠᱚ ᱧᱟᱢ ᱟᱠᱟᱫᱟ, ᱤᱱᱟᱹ ᱠᱟᱨᱚᱱ ᱛᱮ ᱛᱮᱦᱮᱧ ᱥᱚᱲᱚᱠ ᱨᱮ ᱟᱬᱜᱚ ᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱟᱫᱽᱫᱷᱚ ᱟᱠᱟᱱᱟ᱾ ᱟᱪᱪᱷᱟ, ᱱᱚᱜᱼᱚᱭ ᱡᱟᱦᱟᱸ ᱡᱟᱸᱜᱮ ᱫᱟᱨᱟᱢ ᱦᱩᱭᱩᱜ ᱠᱟᱱᱟ, ᱱᱚᱣᱟ ᱡᱟᱸᱜᱮ ᱫᱟᱨᱟᱢ ᱡᱩᱫᱤ ᱵᱟᱝ ᱦᱩᱭᱩᱜ ᱨᱮᱦᱚᱸ ᱵᱟᱯᱮ ᱧᱟᱢᱟ, ᱪᱮᱫ ᱯᱮ ᱪᱤᱠᱟᱹᱭᱟ? ᱱᱚᱣᱟ ᱡᱟᱸᱜᱮ ᱫᱟᱨᱟᱢ ᱫᱚ ᱱᱤᱭᱟᱹ ᱠᱟᱨᱚᱱ ᱥᱚᱨᱠᱟᱨ ᱟᱞᱮ ᱚᱱᱛᱚᱛᱚ ᱞᱮ ᱵᱟᱰᱟᱭ ᱦᱚᱪᱚᱭᱮ ᱠᱟᱱᱟ, ᱠᱟᱨᱚᱱ ᱵᱤᱵᱷᱤᱱᱱᱚ ᱫᱚᱯᱛᱚᱨ ᱨᱮ, BCW ᱫᱚᱯᱛᱚᱨ ᱨᱮ, DM ᱫᱚᱯᱛᱚᱨ ᱨᱮ, SDO ᱫᱚᱯᱛᱚᱨ ᱨᱮ, ᱚᱱᱟ ᱥᱟᱶ ᱥᱟᱶᱛᱮ ᱢᱤᱱᱤᱥᱴᱟᱨ ᱢᱟᱫᱽᱫᱷᱚᱢ ᱛᱮ CM ᱴᱷᱮᱱ ᱯᱚᱨᱡᱚᱱᱛᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮ ᱵᱤᱵᱷᱤᱱᱱᱚ ᱠᱚᱞᱮᱡᱽ ᱠᱷᱚᱱᱟᱜ ᱟᱹᱫᱤᱵᱟᱹᱥᱤ ᱯᱟᱹᱴᱷᱩᱣᱟᱹ ᱠᱚ ᱚᱞᱨᱮᱰᱤ ᱮᱯᱞᱤᱠᱮᱥᱚᱱ ᱠᱚ ᱮᱢ ᱟᱠᱟᱫᱟ, ᱢᱮᱱᱠᱷᱟᱱ ᱮᱢ ᱠᱟᱛᱮ ᱨᱮᱦᱚᱸ ᱛᱮᱦᱮᱧ ᱫᱷᱟᱹᱵᱤᱡ ᱚᱱᱟ ᱨᱮᱱᱟᱜ ᱠᱳᱱᱳ ᱥᱚᱫᱩᱛᱛᱚᱨ ᱥᱮ ᱚᱱᱟ ᱴᱟᱠᱟ ᱨᱮᱱᱟᱜ ᱰᱤᱥᱵᱟᱨᱥᱢᱮᱱᱴ ᱪᱮᱫ ᱦᱚᱸ ᱵᱟᱝ ᱦᱩᱭ ᱟᱠᱟᱱᱟ᱾ ᱚᱱᱟ ᱠᱟᱨᱚᱱ ᱛᱮ ᱛᱮᱦᱮᱧ ᱱᱚᱣᱟ ᱥᱚᱲᱚᱠ ᱨᱮᱞᱮ ᱟᱬᱜᱚ ᱟᱠᱟᱱᱟ᱾ ᱡᱩᱫᱤ ᱱᱚᱣᱟ ᱛᱮᱦᱮᱧᱟᱜ ᱱᱚᱣᱟ ᱥᱚᱲᱚᱠ ᱨᱮ ᱟᱬᱜᱚ ᱯᱚᱨ, ᱠᱟᱨᱚᱱ ᱛᱮᱦᱮᱧᱟᱜ ᱫᱚ ᱯᱨᱚᱛᱤᱠᱤ ᱚᱵᱚᱨᱳᱫᱷ ᱠᱟᱱᱟ, ᱱᱚᱣᱟ ᱯᱨᱚᱛᱤᱠᱤ ᱚᱵᱚᱨᱳᱫᱷ ᱯᱚᱨ ᱦᱚᱸ ᱡᱩᱫᱤ ᱟᱹᱫᱤᱵᱟᱹᱥᱤ ᱪᱷᱟᱛᱨᱚ ᱥᱚᱢᱟᱡᱽ ᱥᱮ ᱟᱹᱫᱤᱵᱟᱹᱥᱤ ᱚᱱᱚᱜᱨᱚᱥᱚᱨ ᱪᱷᱟᱛᱨᱚ ᱠᱚ ᱥᱮ ᱮᱠᱢᱟᱛᱨᱚ ᱡᱟᱦᱟᱸᱭ ST student ᱠᱟᱱᱟ ᱠᱚ, ᱡᱟᱦᱟᱸ ᱨᱮ SC ᱟᱨ OBC already application ᱛᱚᱨᱟ ᱟᱠᱚ ᱚᱱᱟ ᱴᱟᱠᱟ ᱠᱚ ᱧᱟᱢ ᱟᱠᱟᱫᱟ, ᱡᱟᱦᱟᱸ ᱥᱚᱢᱚᱭ ᱡᱚᱛᱷᱟ ᱥᱚᱢᱚᱭ ᱨᱮᱜᱮ ᱩᱱᱠᱩ ᱫᱚᱠᱚ ᱧᱟᱢ ᱟᱠᱟᱫᱟ, ᱢᱮᱱᱠᱷᱟᱱ ᱮᱠᱢᱟᱛᱨᱚ ᱵᱚᱧᱪᱚᱱᱟ ᱱᱩᱠᱩ ᱟᱹᱫᱤᱵᱟᱹᱥᱤ ᱥᱴᱩᱰᱮᱱᱴ ᱠᱷᱮᱛᱨᱮ ᱨᱮᱜᱮ᱾ ᱚᱱᱟᱛᱮ ᱡᱩᱫᱤ ᱛᱮᱦᱮᱧᱟᱜ ᱱᱚᱣᱟ ᱟᱱᱫᱳᱞᱚᱱ ᱨᱮ, ᱛᱮᱦᱮᱧ ᱡᱮ ᱥᱚᱲᱚᱠ ᱨᱮ ᱯᱟᱹᱴᱷᱩᱣᱟᱹ ᱠᱚᱠᱚ ᱟᱬᱜᱚ ᱟᱠᱟᱱᱟ, ᱱᱚᱣᱟ ᱟᱱᱫᱳᱞᱚᱱ ᱨᱮᱱᱟᱜ ᱫᱟᱲᱮ ᱡᱳᱨ ᱛᱮ, ᱱᱚᱣᱟ ᱟᱱᱫᱳᱞᱚᱱ ᱧᱮᱞ ᱠᱟᱛᱮ ᱥᱚᱨᱠᱟᱨ ᱡᱩᱫᱤ ᱱᱩᱠᱩ ᱞᱟᱹᱜᱤᱫ ᱴᱟᱠᱟ ᱵᱟᱭ ᱵᱷᱮᱡᱟᱭᱟ, ᱛᱟᱦᱚᱞᱮ ᱱᱚᱣᱟ ᱠᱷᱚᱱᱟᱜ ᱟᱞᱮ ᱫᱚ ᱟᱹᱰᱤ ᱢᱟᱨᱟᱝ ᱢᱤᱫᱴᱟᱝ ᱞᱟᱹᱲᱦᱟᱹᱭ ᱞᱮ ᱛᱚᱸᱜᱮᱭᱟ᱾ ᱛᱮᱦᱮᱧ ᱯᱩᱱᱭᱟ ᱡᱮᱞᱟ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱚᱲᱚᱠ ᱨᱮ ᱟᱬᱜᱚ ᱟᱠᱟᱱᱟᱭ, ᱢᱤᱫᱴᱟᱝ ᱥᱚᱢᱚᱭ ᱢᱮᱱᱟᱜᱼᱟ᱾ ᱱᱚᱣᱟ ᱥᱠᱚᱞᱟᱨᱥᱤᱯ ᱡᱩᱫᱤ ᱢᱤᱫ ᱥᱚᱯᱛᱟᱦᱚ ᱢᱚᱫᱽᱫᱷᱮ ᱛᱮ ᱱᱩᱠᱩ ᱥᱴᱩᱰᱮᱱᱴ ᱠᱚ ᱵᱟᱝ ᱠᱚ ᱧᱟᱢᱟ, ᱛᱟᱦᱚᱞᱮ ᱠᱷᱟᱱ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱮᱢᱚᱱ ᱥᱴᱩᱰᱮᱱᱴ ᱠᱚ, ᱡᱮᱢᱚᱱ ᱛᱮᱦᱮᱧ ᱯᱟᱹᱴᱷᱩᱣᱟᱹ ᱠᱚᱠᱚ ᱦᱮᱡ ᱟᱠᱟᱱᱟ, ᱚᱱᱟ ᱚᱱᱟ ᱥᱟᱶ ᱥᱟᱶᱛᱮ ᱱᱚᱜᱼᱚᱭ ᱛᱮᱦᱮᱧ ᱟᱞᱮ ᱦᱩᱸᱥᱤᱭᱟᱨᱤ ᱞᱮ ᱮᱢ ᱦᱚᱴᱚ ᱠᱟᱜ ᱠᱟᱱᱟ, ᱪᱟᱦᱮ BCW ᱫᱚᱯᱛᱚᱨ ᱦᱩᱭ ᱦᱚᱪᱚᱱ, ᱪᱟᱦᱮ ᱥᱚᱨᱠᱟᱨᱮ ᱦᱩᱭ ᱦᱚᱪᱚᱱ, ᱪᱟᱦᱮ ᱡᱟᱦᱟᱸᱭ ᱫᱚᱯᱛᱚᱨ ᱜᱮ ᱦᱩᱭ ᱦᱚᱪᱚᱱ, ᱯᱨᱚᱥᱟᱥᱚᱱ ᱜᱮ ᱦᱩᱭ ᱦᱚᱪᱚᱱ, DM ᱜᱮ ᱦᱩᱭ ᱦᱚᱪᱚᱱ, ᱛᱟᱦᱚᱞᱮ ᱠᱷᱟᱱ ᱫᱚ ᱩᱱ ᱫᱚ ᱟᱞᱮᱨᱮᱱ ᱟᱭᱳ ᱵᱟᱵᱟ ᱠᱚ ᱟᱞᱮ ᱞᱮ ᱢᱮᱛᱟ ᱠᱚᱣᱟ, ᱠᱟᱨᱚᱱ ᱟᱞᱮᱨᱮᱱ ᱟᱭᱳ ᱵᱟᱵᱟ ᱠᱚ ᱱᱩᱱ ᱫᱤᱱ ᱡᱟᱦᱟᱸ ᱠᱚᱥᱴᱚ ᱠᱟᱛᱮ 3 ᱵᱚᱪᱷᱚᱨ ᱫᱷᱚᱨᱮ ᱠᱚ ᱯᱟᱲᱦᱟᱣᱮᱫ ᱞᱮᱭᱟ, ᱡᱩᱫᱤ ᱱᱚᱣᱟ ᱨᱮᱱᱟᱜ ᱴᱟᱠᱟ ᱡᱟᱦᱟᱸ ᱟᱞᱮᱭᱟᱜ ᱵᱚᱠᱮᱭᱟ ᱴᱟᱠᱟ, ᱟᱞᱮᱭᱟᱜ ᱡᱟᱦᱟᱸ ᱚᱫᱷᱤᱠᱟᱨ ᱨᱮᱱᱟᱜ ᱴᱟᱠᱟ ᱡᱩᱫᱤ ᱵᱟᱞᱮ ᱧᱟᱢᱟ, ᱱᱤᱭᱟᱹ ᱯᱚᱨ ᱫᱚ ᱠᱤᱱᱛᱩ ᱟᱞᱮᱨᱮᱱ ᱵᱚᱭᱦᱟ ᱠᱚ ᱥᱚᱲᱚᱠ ᱨᱮᱠᱚ ᱟᱬᱜᱚᱱᱟ, ᱟᱞᱮᱨᱮᱱ ᱟᱭᱳ ᱵᱟᱵᱟ ᱠᱚ ᱟᱬᱜᱚᱱᱟ, ᱟᱞᱮᱨᱮᱱ ᱫᱟᱹᱭ ᱫᱟᱫᱟ ᱠᱚ ᱟᱬᱜᱚᱱᱟ, ᱟᱞᱮᱨᱮᱱ ᱡᱷᱤ ᱦᱟᱛᱚᱢ ᱠᱩᱢᱟᱹᱝ ᱯᱮᱲᱟ ᱯᱟᱹᱲᱦᱟᱹ ᱢᱟᱢᱟ ᱵᱷᱟᱹᱜᱽᱱᱤ ᱡᱚᱛᱚ ᱦᱚᱲ ᱠᱚ ᱟᱬᱜᱚᱱᱟ᱾ ᱚᱱᱟ ᱥᱟᱶ ᱥᱟᱶᱛᱮ ᱵᱷᱟᱨᱚᱛ ᱡᱟᱠᱟᱛ ᱨᱮ ᱢᱮᱱᱟᱜ ᱠᱚ ᱡᱟᱦᱟᱸᱭ ᱥᱚᱝᱜᱚᱴᱷᱚᱱ ᱠᱚ, ᱡᱟᱦᱟᱸᱭ ᱥᱮᱬᱟ ᱥᱚᱝᱜᱚᱴᱷᱚᱱ ᱠᱚ ᱢᱮᱱᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶ ᱥᱟᱶᱛᱮ ᱟᱹᱫᱤᱵᱟᱹᱥᱤ ᱟᱹᱰᱤᱜᱟᱱ ᱚᱱᱠᱟᱱ ᱚᱨᱜᱟᱱᱟᱭᱡᱮᱥᱚᱱ ᱢᱮᱱᱟᱜᱼᱟ, ᱚᱱᱟ ᱚᱨᱜᱟᱱᱟᱭᱡᱮᱥᱚᱱ ᱨᱮᱱ ᱵᱟᱵᱟ ᱛᱟᱠᱚ ᱦᱚᱦᱚ ᱟᱹᱜᱩ ᱠᱟᱛᱮ ᱱᱚᱣᱟ ᱥᱚᱲᱚᱠ ᱨᱮᱞᱮ ᱟᱬᱜᱚ ᱠᱚᱣᱟ᱾ ᱱᱚᱣᱟ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱡᱚᱥ ᱠᱟᱱᱟ ᱛᱮᱦᱮᱧ ᱨᱮᱱᱟᱜ ᱟᱸᱫᱳᱲ ᱨᱮᱱᱟᱜ᱾ ᱟᱪᱪᱷᱟ, ᱥᱚᱨᱠᱟᱨ ᱪᱮᱫᱟᱜ ᱥᱟᱱᱛᱟᱲ ᱜᱮ ᱪᱮᱫᱟᱜ ᱛᱟᱭᱚᱢ ᱨᱮ ᱫᱚᱦᱚ ᱟᱠᱟᱫ ᱠᱚᱣᱟ? ᱮᱴᱟᱜ ᱮᱴᱟᱜ ᱡᱟᱹᱛᱤ ᱫᱚ ᱪᱮᱫᱟᱜ ᱴᱟᱠᱟ ᱮᱢ ᱟᱠᱟᱫ ᱠᱚᱣᱟ? ᱪᱮᱫ ᱠᱷᱟᱹᱛᱤᱨ ᱛᱮ ᱱᱚᱣᱟ ᱫᱚ ᱥᱟᱱᱛᱟᱲᱟᱜ ᱫᱚ ᱵᱟᱹᱠᱤ ᱫᱚᱦᱚ ᱱᱚᱣᱟ ᱢᱟ ᱵᱟᱲᱟᱭ ᱠᱚᱨᱟ ᱜᱮ, 1947 ᱥᱟᱞ ᱨᱮ ᱵᱷᱟᱨᱚᱛ ᱥᱟᱹᱫᱷᱤᱱ ᱟᱠᱟᱱᱟ᱾ ᱵᱷᱟᱨᱚᱛ ᱥᱟᱹᱫᱷᱤᱱ ᱥᱚᱢᱚᱭ ᱵᱟᱨ ᱠᱮᱪᱟᱜ ᱛᱮ ᱦᱟᱹᱴᱤᱧ ᱟᱠᱟᱱᱟ, ᱟᱨ ᱢᱤᱫ ᱠᱮᱪᱟᱜ ᱡᱟᱦᱟᱸ ᱫᱚ ᱥᱚᱝᱨᱚᱠᱷᱚᱱ ᱧᱩᱛᱩᱢ ᱠᱟᱛᱮ ᱚᱱᱚᱜᱨᱚᱥᱚᱨ ᱟᱨ ᱟᱹᱫᱤᱵᱟᱹᱥᱤ ᱥᱚᱢᱯᱨᱚᱫᱟᱭ ᱨᱮᱱ ᱦᱚᱲ ᱠᱚ ᱥᱤᱨᱤᱯ ᱢᱤᱫᱴᱟᱝ ᱥᱚᱝᱨᱚᱠᱷᱚᱱ, ᱢᱟᱱᱮ ᱛᱟᱹᱨᱩᱵ ᱡᱮᱢᱚᱱ ᱨᱤᱡᱟᱨᱵᱷ ᱨᱮᱢ ᱫᱚᱦᱚᱭ ᱟᱠᱟᱱ ᱞᱮᱠᱟ, ᱥᱟᱱᱟᱢ ᱟᱹᱫᱤᱵᱟᱹᱥᱤ ᱥᱮ ᱚᱱᱚᱜᱨᱚᱥᱚᱨ ᱥᱨᱮᱱᱤ ᱨᱮᱱ ᱪᱷᱟᱛᱨᱚ ᱥᱚᱢᱟᱡᱽ ᱠᱚ ᱢᱤᱫᱴᱟᱝ ᱥᱚᱝᱨᱚᱠᱷᱚᱱ ᱨᱮᱱᱟᱜ ᱠᱳᱴᱟ ᱨᱮ ᱫᱚᱦᱚ ᱠᱟᱛᱮ ᱛᱮᱦᱮᱧ ᱟᱵᱚᱱᱟᱜ ᱫᱟᱲᱮ ᱜᱮᱠᱚ ᱠᱚᱢ ᱟᱠᱟᱫ ᱛᱟᱵᱚᱱᱟ᱾ ᱢᱤᱫᱴᱟᱝ ᱛᱟᱹᱨᱩᱵ ᱡᱮᱢᱚᱱ ᱵᱤᱨ ᱨᱮ ᱪᱮᱫ ᱞᱮᱠᱟ ᱫᱟᱬᱟᱱ ᱜᱚᱞᱟᱱᱮ ᱛᱟᱦᱮᱸ ᱫᱟᱲᱮᱭᱟᱜᱼᱟ, ᱴᱷᱤᱠ ᱚᱱᱠᱟ ᱜᱮ ᱢᱤᱫᱴᱟᱝ ᱪᱤᱲᱤᱭᱟᱠᱷᱟᱱᱟ ᱨᱮ ᱫᱚᱦᱚ ᱠᱟᱛᱮ ᱩᱱᱤᱭᱟᱜ ᱫᱟᱲᱮ ᱫᱚ ᱠᱚᱢᱚᱜᱼᱟ᱾ ᱥᱚᱝᱨᱚᱠᱷᱚᱱ ᱱᱚᱝᱠᱟ ᱜᱮ ᱟᱵᱚ ᱥᱚᱝᱨᱚᱠᱷᱚᱱ ᱨᱮ ᱛᱮᱦᱮᱧ ᱟᱵᱚ ᱦᱟᱹᱴᱤᱧ ᱠᱟᱛᱮ ᱛᱮᱦᱮᱧ ᱟᱵᱚᱣᱟᱜ ᱫᱟᱲᱮ ᱠᱚ ᱡᱚᱢ ᱟᱠᱟᱫᱟ᱾ ᱟᱵᱚ ᱱᱚᱣᱟ ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱠᱟᱱᱟ ᱵᱚᱱ, ᱡᱟᱦᱟᱸ ᱴᱩᱠᱩ ᱥᱚᱝᱨᱚᱠᱷᱚᱱ ᱟᱵᱚᱱᱟᱜ ᱢᱮᱱᱟᱜᱼᱟ, ᱚᱱᱟ ᱥᱚᱝᱨᱚᱠᱷᱚᱱ ᱨᱮᱱᱟᱜ ᱱᱮᱭ ᱥᱚᱝᱜᱚᱛᱚ ᱡᱟᱦᱟᱸ ᱚᱫᱷᱤᱠᱟᱨ ᱠᱟᱱᱟ, ᱚᱱᱟ ᱱᱮᱭ ᱥᱚᱝᱜᱚᱛᱚ ᱚᱫᱷᱤᱠᱟᱨ ᱠᱷᱚᱱᱟᱜ ᱡᱩᱫᱤ ᱥᱚᱨᱠᱟᱨ ᱵᱟᱭ ᱚᱪᱚᱜᱼᱟ, ᱡᱩᱫᱤ ᱱᱮᱭ ᱥᱚᱝᱜᱚᱛᱚ ᱡᱟᱦᱟᱸ ᱫᱟᱹᱵᱤ ᱠᱟᱱ ᱛᱟᱠᱚᱣᱟ ᱯᱟᱹᱴᱷᱩᱣᱟᱹ ᱠᱚᱣᱟᱜ, ᱡᱟᱦᱟᱸ ᱟᱠᱚᱣᱟᱜ ᱵᱚᱠᱮᱭᱟ ᱴᱟᱠᱟ ᱠᱟᱱ ᱛᱟᱠᱚᱣᱟ, ᱚᱱᱟ ᱡᱩᱫᱤ ᱵᱟᱭ ᱮᱢᱟ, ᱛᱟᱦᱚᱞᱮ ᱥᱚᱨᱠᱟᱨᱮ ᱩᱭᱦᱟᱹᱨ ᱫᱚᱦᱚ ᱠᱟᱜ ᱢᱟ, ᱥᱟᱨᱟ ᱯᱚᱥᱪᱤᱢ ᱵᱟᱝᱞᱟ ᱨᱮ ᱟᱞᱮ ᱨᱮᱱ ᱵᱚᱭᱦᱟ ᱢᱤᱥᱤ, ᱟᱞᱮ ᱨᱮᱱ ᱟᱭᱳ ᱵᱟᱵᱟ, ᱟᱞᱮ ᱨᱮᱱ ᱯᱮᱲᱟ ᱯᱟᱹᱲᱦᱟᱹ, ᱟᱞᱮ ᱥᱟᱱᱛᱟᱲ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ, ᱵᱷᱟᱨᱚᱛ ᱫᱤᱥᱚᱢ ᱨᱮᱱᱟᱜ ᱡᱟᱦᱟᱸ ᱛᱤᱱᱟᱹᱜ ᱚᱱᱚᱜᱨᱚᱥᱚᱨ ᱥᱚᱝᱜᱚᱴᱷᱚᱱ ᱢᱮᱱᱟᱜᱼᱟ, ᱚᱱᱟ ᱥᱚᱢᱚᱜᱨᱚ ᱚᱱᱚᱜᱨᱚᱥᱚᱨ ᱥᱚᱝᱜᱚᱴᱷᱚᱱ ᱠᱚ ᱟᱹᱜᱩ ᱠᱟᱛᱮ ᱥᱚᱲᱚᱠ ᱨᱮ ᱟᱬᱜᱚ ᱠᱟᱛᱮ ᱱᱚᱣᱟ ᱯᱚᱥᱪᱤᱢ ᱵᱟᱝᱞᱟ ᱞᱮ ᱚᱪᱚᱞᱟ, ᱱᱚᱣᱟ ᱦᱩᱸᱥᱤᱭᱟᱨᱤ ᱟᱞᱮ ᱞᱮ ᱥᱚᱨᱠᱟᱨ ᱫᱚᱠᱚ ᱞᱟᱹᱭ ᱮᱫᱟ, ᱟᱞᱮ ᱫᱚ ᱡᱚᱛᱚ ᱡᱟᱦᱟᱸ ᱛᱤᱱᱟᱹᱜ ᱯᱟᱹᱴᱷᱩᱣᱟᱹ ᱠᱚᱣᱟᱜ ᱴᱟᱠᱟ ᱠᱚᱫᱚᱞᱮ ᱮᱢ ᱯᱩᱨᱟᱹᱣ ᱠᱟᱫᱟ᱾ ᱚᱠᱟ ᱨᱮᱠᱚ ᱱᱚᱣᱟ ᱠᱤ ᱮᱢ ᱥᱟᱹᱨᱤ ᱠᱟᱛᱷᱟ? ᱚᱠᱟ ᱨᱮᱠᱚ ᱮᱢ ᱠᱟᱫᱟ? ᱥᱚᱨᱠᱟᱨ ᱞᱟᱹᱭ ᱢᱟ, ᱚᱠᱚᱭ ᱮᱢ ᱠᱟᱫᱟ? ᱡᱩᱫᱤ ᱠᱚ ᱮᱢ ᱠᱮᱭᱟ, ᱱᱩᱠᱩᱣᱟᱜ ᱴᱟᱠᱟ ᱠᱚ ᱮᱢ ᱠᱟᱫᱟ? ᱢᱤᱢᱤᱫᱴᱟᱝ ᱥᱴᱩᱰᱮᱱᱴ ᱠᱚ ᱟᱹᱰᱤ ᱟᱹᱰᱤ ᱴᱟᱠᱟ ᱢᱮᱱᱟᱜᱼᱟ, 3 ᱵᱚᱪᱷᱚᱨ ᱫᱷᱚᱨᱮ ᱥᱚᱨᱠᱟᱨ ᱴᱟᱠᱟ ᱵᱟᱭ ᱮᱢ ᱫᱟᱲᱮ ᱠᱟᱣᱫᱟ᱾ ᱵᱚᱨᱚᱝ ᱪᱮᱫ ᱮ ᱪᱤᱠᱟᱹᱣ ᱠᱟᱫᱟ? ᱟᱵᱚ ᱞᱟᱦᱟ ᱥᱟᱞ ᱨᱮᱵᱚᱱ ᱧᱮᱞ ᱟᱠᱟᱫᱟ ᱵᱤᱵᱷᱤᱱᱱᱚ ᱯᱨᱤᱱᱴ ᱢᱤᱰᱤᱭᱟ ᱢᱟᱫᱽᱫᱷᱚᱢ ᱛᱮ ᱡᱮ ᱟᱹᱫᱤᱵᱟᱹᱥᱤ ᱠᱚᱣᱟᱜ ᱴᱟᱠᱟ, ᱟᱹᱫᱤᱵᱟᱹᱥᱤ ᱠᱚᱣᱟᱜ ᱯᱷᱟᱱᱰ ᱨᱮᱱᱟᱜ ᱴᱟᱠᱟ ᱛᱮ ᱥᱟᱭᱠᱮᱞ ᱮᱢ ᱠᱟᱛᱮ ᱥᱚᱢᱚᱜᱨᱚ ᱥᱨᱮᱱᱤ ᱨᱮᱱ ᱴᱟᱠᱟᱭ ᱮᱢ ᱠᱟᱫ ᱠᱚᱣᱟ᱾ ᱱᱚᱣᱟ ᱫᱚ ᱵᱤᱪᱟᱹᱨ ᱫᱚ ᱵᱟᱝ ᱠᱟᱱᱟ, ᱱᱚᱣᱟ ᱫᱚ ᱢᱟᱱᱮ ᱵᱮᱟᱭᱤᱱᱤ ᱠᱟᱱᱟ᱾ ᱚᱱᱟ ᱛᱮᱞᱮ ᱞᱟᱹᱭ ᱮᱫᱟ, ᱱᱤᱛ ᱦᱟᱹᱵᱤᱡ ᱥᱟᱱᱟᱢ ᱪᱷᱟᱛᱨᱚ, ᱟᱹᱫᱤᱵᱟᱹᱥᱤ ᱡᱟᱦᱟᱸᱭ ᱪᱷᱟᱛᱨᱚ ᱠᱟᱱᱟ ᱠᱚ, ᱩᱱᱠᱩ ᱫᱚ ᱡᱚᱛᱚ ᱜᱮ ᱵᱚᱧᱪᱤᱛᱚ ᱢᱮᱱᱟᱜ ᱠᱚᱣᱟ᱾ ᱟᱨ ᱡᱩᱫᱤ ᱥᱟᱹᱨᱤ ᱜᱮ ᱟᱡ ᱡᱩᱫᱤ ᱞᱟᱹᱭ ᱠᱟᱫ ᱠᱟᱱᱟ, ᱮᱢ ᱟᱠᱟᱫ ᱠᱚᱣᱟ, ᱛᱮᱦᱮᱧ ᱱᱤᱛ ᱜᱮ ᱯᱨᱮᱥ ᱨᱤᱞᱤᱡᱽ ᱠᱟᱛᱮ ᱠᱚ ᱫᱮᱠᱷᱟᱣ ᱢᱟ ᱡᱮ ᱚᱠᱚᱭ ᱛᱤᱱᱟᱹᱜ ᱜᱟᱱ ᱟᱹᱫᱤᱵᱟᱹᱥᱤ ᱪᱷᱟᱛᱨᱚ ᱥᱚᱢᱟᱡᱽ ᱥᱮ ᱟᱹᱫᱤᱵᱟᱹᱥᱤ ᱥᱨᱮᱱᱤ ᱨᱮᱱ ᱡᱟᱦᱟᱸ ᱛᱤᱱᱟᱹᱜ ᱪᱷᱟᱛᱨᱚ ᱠᱚ ᱛᱮᱦᱮᱧ ᱴᱟᱠᱟ ᱯᱚᱭᱥᱟ ᱠᱚ ᱮᱢ ᱠᱟᱫ ᱠᱚᱣᱟ᱾ ᱴᱟᱠᱟ ᱯᱚᱭᱥᱟ ᱡᱩᱫᱤ ᱠᱚ ᱮᱢ ᱠᱮᱠᱚᱣᱟ, ᱛᱟᱦᱞᱮ ᱱᱩᱠᱩ ᱪᱷᱟᱛᱨᱚ ᱥᱚᱢᱟᱡᱽ ᱛᱮᱦᱮᱧ ᱠᱚ ᱟᱬᱜᱚ ᱠᱚᱣᱟ? ᱱᱚᱝᱠᱟᱱ ᱠᱩᱢᱵᱽᱲᱳ ᱥᱚᱨᱠᱟᱨ ᱟᱞᱮ ᱦᱩᱸᱥᱤᱭᱟᱨᱤ ᱞᱮ ᱮᱢᱟᱭ ᱠᱟᱱᱟ᱾ ᱪᱮᱫᱟᱜ ᱥᱮ ᱱᱩᱭ ᱥᱚᱨᱠᱟᱨ ᱠᱮᱞᱟ ᱢᱮᱞᱟ ᱠᱟᱛᱮ ᱟᱹᱰᱤ ᱴᱟᱠᱟᱭ ᱫᱷᱚᱝᱥᱚ ᱟᱠᱟᱫᱟ᱾ ᱦᱮᱸ ᱪᱚᱝ, ᱱᱚᱣᱟ ᱟᱹᱫᱤᱵᱟᱹᱥᱤ ᱯᱷᱟᱱᱰ ᱨᱮᱱᱟᱜ ᱡᱟᱦᱟᱸ ᱴᱟᱠᱟ, ᱴᱨᱟᱭᱵᱮᱞ ᱯᱷᱟᱱᱰ ᱨᱮᱱᱟᱜ ᱡᱟᱦᱟᱸ ᱴᱟᱠᱟ, ᱟᱹᱫᱤᱵᱟᱹᱥᱤ ᱠᱚᱣᱟᱜ ᱡᱟᱦᱟᱸ ᱴᱟᱠᱟ, ᱥᱴᱩᱰᱮᱱᱴ ᱠᱚᱣᱟᱜ ᱡᱟᱦᱟᱸ ᱴᱟᱠᱟ, ᱚᱱᱟ ᱴᱟᱠᱟ ᱛᱮᱦᱮᱧ ᱡᱩᱫᱤ ᱵᱟᱭ ᱮᱢᱟ ᱠᱚᱣᱟ, ᱛᱟᱦᱞᱮ ᱱᱩᱭ ᱥᱚᱨᱠᱟᱨ ᱵᱟᱰᱟᱭ ᱫᱚᱦᱚ ᱠᱟᱜ ᱢᱮ, ᱜᱚᱴᱟ ᱯᱚᱥᱪᱤᱢ ᱵᱟᱝᱞᱟ ᱨᱮᱱᱟᱜ ᱰᱟᱦᱟᱨ ᱞᱮ ᱜᱷᱮᱨᱟᱣᱟ, ᱪᱟᱠᱠᱟ ᱞᱮ ᱡᱟᱢᱟ, ᱚᱯᱷᱤᱥ ᱟᱫᱟᱞᱚᱛ ᱞᱮ ᱵᱚᱱᱫᱚᱭᱟ, ᱥᱚᱢᱚᱜᱨᱚ ᱥᱠᱩᱞ ᱠᱚᱞᱮᱡᱽ ᱡᱚᱛᱚ ᱞᱮ ᱵᱚᱱᱫᱚᱭᱟ, ᱪᱮᱫ ᱦᱚᱸ ᱵᱟᱞᱮ ᱫᱚᱦᱚ ᱦᱚᱪᱚᱣᱟᱜᱼᱟ᱾ ᱠᱟᱨᱚᱱ ᱟᱞᱮ ᱡᱩᱫᱤ ᱴᱟᱠᱟ ᱵᱟᱞᱮ ᱧᱟᱢ ᱠᱷᱟᱱ ᱯᱚᱥᱪᱤᱢ ᱵᱟᱝᱞᱟ ᱨᱮᱱ ᱚᱠᱚᱭ ᱦᱚᱸ ᱵᱟᱠᱚ ᱧᱟᱢᱟ᱾ ᱟᱞᱮ ᱡᱩᱫᱤ ᱥᱚᱝᱨᱚᱠᱠᱷᱤᱛᱚ ᱱᱟᱭ ᱥᱚᱝᱜᱚᱛᱚ ᱚᱫᱷᱤᱠᱟᱨ ᱨᱮᱱᱟᱜ ᱚᱫᱷᱤᱠᱟᱨ ᱟᱞᱮ ᱵᱟᱞᱮ ᱧᱟᱢᱟ, ᱛᱟᱦᱞᱮ ᱚᱱᱟ ᱚᱫᱷᱤᱠᱟᱨ ᱚᱠᱚᱭ ᱮᱴᱟᱜ ᱠᱚ ᱡᱟᱦᱟᱸᱭ ᱚᱫᱷᱤᱠᱟᱨ ᱠᱚ ᱧᱟᱢᱟ, ᱚᱱᱟ ᱚᱫᱷᱤᱠᱟᱨ ᱦᱚᱸ ᱟᱞᱮ ᱚᱠᱚᱭ ᱦᱚᱸ ᱵᱟᱞᱮ ᱧᱟᱢ ᱦᱚᱪᱚ ᱠᱚᱣᱟ᱾ ᱱᱚᱣᱟ ᱡᱩᱣᱟᱹᱱ ᱢᱟᱰᱣᱟ ᱟᱨ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱱᱚᱣᱟ ᱦᱩᱸᱥᱤᱭᱟᱨᱤ ᱟᱞᱮ ᱞᱮ ᱮᱢ ᱮᱫᱟ᱾ ᱡᱚᱦᱟᱨ ᱜᱮ᱾ ᱡᱚᱦᱟᱨ ᱜᱮ᱾ ᱧᱟᱢ ᱠᱟᱫᱮᱭᱟ ᱥᱤᱞᱫᱟᱹ ᱢᱩᱞᱩᱠ ᱯᱟᱨᱜᱟᱱᱟ ᱵᱟᱵᱟ᱾ ᱯᱟᱨᱜᱟᱱᱟ ᱵᱟᱵᱟ, ᱱᱚᱜᱼᱚᱭ ᱡᱮ ᱱᱚᱜᱼᱚᱭ ᱛᱮᱦᱮᱧ ᱱᱚᱰᱮ ᱱᱚᱣᱟ ᱡᱟᱦᱟᱸ ᱰᱟᱦᱟᱨ ᱡᱟᱸᱜᱮ, ᱱᱚᱣᱟ ᱵᱟᱠᱷᱨᱟ ᱛᱮ ᱠᱟᱹᱴᱤᱡ ᱞᱟᱹᱭ ᱢᱮ ᱟᱢ᱾ ᱡᱚᱦᱟᱨ ᱜᱮ᱾ ᱛᱮᱦᱮᱧ ᱤᱧ ᱱᱚᱰᱮ ᱱᱚᱛᱮ ᱦᱮᱡ ᱠᱟᱛᱮ ᱟᱸᱡᱚᱢ ᱧᱟᱢ ᱠᱮᱜᱼᱟ ᱡᱮ ᱟᱵᱚᱨᱮᱱ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱰᱟᱦᱟᱨ ᱠᱚ ᱡᱟᱸᱜᱮᱭᱮᱫᱼᱟ᱾ ᱱᱚᱰᱮ ᱦᱮᱡ ᱠᱟᱛᱮ ᱡᱟᱦᱟᱸ ᱠᱩᱞᱤ ᱠᱟᱛᱮ ᱵᱟᱰᱟᱭᱮᱱᱟ ᱡᱮ ᱱᱩᱠᱩ 3 ᱥᱮᱨᱢᱟ ᱫᱷᱩᱨᱤᱭᱟᱹ ᱡᱟᱦᱟᱸ ᱟᱵᱚᱣᱟᱜ ᱥᱠᱚᱞᱟᱨᱥᱤᱯ, ᱟᱹᱫᱤᱵᱟᱹᱥᱤᱭᱟᱜ ᱡᱟᱦᱟᱸ ᱥᱠᱚᱞᱟᱨᱥᱤᱯ, ᱚᱱᱟ ᱴᱟᱠᱟ ᱱᱤᱛ ᱫᱷᱟᱹᱨᱤᱡ ᱵᱟᱝ ᱠᱚ ᱮᱢ ᱮᱫᱟ᱾ ᱟᱫᱚ ᱥᱚᱨᱠᱟᱨ ᱪᱮᱫ ᱪᱮᱠᱟᱛᱮ ᱱᱚᱣᱟ ᱫᱚ ᱚᱠᱟ ᱞᱮᱠᱟ ᱪᱷᱩᱴᱠᱤ ᱟᱭᱳ ᱞᱮᱠᱟᱭ ᱵᱮᱵᱚᱦᱟᱨᱮᱫᱼᱟ, ᱱᱚᱣᱟ ᱜᱮ ᱠᱟᱹᱡ ᱠᱚᱥᱴᱚ ᱵᱩᱡᱷᱟᱹᱜ ᱠᱟᱱᱟ᱾ ᱠᱟᱨᱚᱱ ᱮᱴᱟᱜ ᱮᱴᱟᱜ ᱜᱟᱛᱟᱠ ᱨᱮᱱ ᱫᱚ ᱡᱚᱛᱚ ᱥᱚᱢᱚᱭ ᱢᱚᱛᱚ ᱴᱟᱠᱟᱭ ᱮᱢᱟ ᱠᱚ ᱠᱟᱱᱟ, ᱠᱤᱱᱛᱩ ᱟᱵᱚ ᱟᱹᱫᱤᱵᱟᱹᱥᱤ ᱠᱷᱟᱱ ᱜᱮ ᱱᱚᱣᱟ ᱚᱠᱟ ᱞᱮᱠᱟ ᱪᱚ ᱦᱤᱫᱤᱡ ᱮ ᱵᱩᱡᱷᱟᱹᱣ ᱮᱫᱟ ᱮᱢᱚᱜ ᱛᱮ᱾ ᱟᱪᱪᱷᱟ, ᱛᱮᱦᱮᱧ ᱱᱩᱠᱩ ᱯᱟᱹᱴᱷᱩᱣᱟᱹ ᱱᱚᱣᱟ ᱚᱵᱚᱨᱳᱫᱷ ᱜᱚᱲᱚ ᱨᱮ ᱱᱚᱣᱟ ᱥᱤᱞᱫᱟᱹ ᱢᱩᱞᱩᱠ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫ ᱞᱮᱠᱟ ᱜᱚᱲᱚ ᱮᱢᱟᱭ ᱥᱮ ᱵᱟᱭ ᱮᱢᱟ? ᱦᱮᱸ, ᱱᱚᱣᱟ ᱫᱚ ᱱᱩᱠᱩ ᱢᱟᱛᱚ ᱱᱤᱛᱚᱜ ᱟᱵᱚᱨᱮᱱ ᱜᱤᱫᱽᱨᱟᱹ ᱠᱟᱱᱟ ᱠᱚ᱾ ᱟᱵᱚᱨᱮᱱ ᱜᱤᱫᱽᱨᱟᱹ, ᱱᱤᱡᱮᱨᱮᱱ ᱜᱤᱫᱽᱨᱟᱹ ᱡᱩᱫᱤ ᱚᱥᱩᱵᱤᱫᱷᱟᱜᱼᱟᱭ, ᱚᱱᱟᱨᱮ ᱟᱯᱟᱛ ᱦᱩᱭ ᱠᱟᱛᱮ ᱪᱤᱠᱟᱹᱛᱮ ᱛᱷᱤᱨ ᱨᱮ ᱛᱟᱦᱮᱸ ᱫᱟᱲᱮᱭᱟᱜᱼᱟ? ᱢᱤᱫ ᱫᱤᱱ ᱦᱤᱞᱳᱜ ᱡᱩᱫᱤ ᱱᱚᱣᱟ ᱱᱩᱠᱩᱣᱟᱜ ᱦᱚᱦᱚ ᱛᱮ ᱥᱮ ᱱᱩᱠᱩ ᱠᱚᱣᱟᱜ ᱜᱟᱨᱡᱟᱣ ᱛᱮ ᱥᱚᱨᱠᱟᱨ ᱡᱩᱫᱤ ᱵᱟᱭ ᱮᱵᱷᱮᱱᱚᱜᱼᱟ ᱥᱮ ᱵᱟᱭ ᱪᱮᱸᱜᱷᱟᱜᱼᱟ, ᱛᱟᱦᱚᱞᱮ ᱫᱚᱨᱠᱟᱨ ᱨᱮᱫᱚ ᱱᱩᱠᱩ ᱜᱤᱫᱽᱨᱟᱹ ᱛᱟᱭᱚᱢ ᱨᱮ ᱟᱞᱮ ᱦᱚᱸ ᱢᱮᱱᱟᱜ ᱞᱮᱭᱟ᱾ ᱟᱨ ᱱᱤᱛᱚᱜ ᱟᱡ ᱪᱮᱫ ᱮ ᱢᱚᱱᱮ ᱠᱟᱣᱱᱟ ᱥᱚᱨᱠᱟᱨ? ᱱᱩᱠᱩ ᱫᱚ ᱴᱤᱭᱩ ᱜᱤᱫᱽᱨᱟᱹ ᱠᱟᱱᱟ ᱠᱚ, ᱱᱩᱠᱩ ᱨᱮᱱ ᱟᱯᱟᱛ ᱵᱟᱹᱱᱩᱜ ᱠᱚᱣᱟ᱾ ᱱᱩᱭ ᱫᱚ ᱢᱚᱱᱮ ᱠᱟᱨᱚᱱ ᱱᱩᱠᱩ ᱚᱱᱟᱛᱷ ᱜᱤᱫᱽᱨᱟᱹ ᱠᱟᱱᱟ ᱠᱚ, ᱟᱯᱟᱛ ᱵᱟᱹᱱᱩᱜ ᱟᱱ ᱜᱤᱫᱽᱨᱟᱹ ᱞᱮᱠᱟ ᱱᱩᱠᱩ ᱥᱟᱞᱟᱜ ᱵᱮᱵᱚᱦᱟᱨᱟ, ᱱᱚᱣᱟ ᱫᱚ ᱵᱟᱝ ᱵᱟᱛᱟᱜᱼᱟ᱾ ᱢᱤᱫ ᱫᱤᱱ ᱦᱤᱞᱳᱜ ᱡᱩᱫᱤ ᱫᱚᱨᱠᱟᱨ ᱯᱟᱲᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱨᱮ ᱥᱚᱢᱯᱩᱨᱱᱚ ᱜᱚᱲᱚᱭ ᱛᱟᱦᱮᱱᱟ, ᱱᱚᱣᱟ ᱨᱮ ᱠᱳᱱᱳ ᱫᱤᱢᱚᱛ ᱫᱚ ᱵᱟᱹᱱᱩᱜ ᱟᱱᱟ᱾ ᱟᱹᱰᱤ ᱟᱹᱰᱤ ᱥᱟᱨᱦᱟᱣ᱾